ᱡᱚᱛᱚ ᱢᱟᱹᱥᱤ ᱨᱮᱱ ᱵᱚᱭᱦᱟ ᱢᱤᱥᱨᱟ ᱠᱚ, ᱡᱚᱛᱚ ᱠᱚ ᱤᱧ ᱥᱮᱱ ᱠᱷᱚᱱ ᱡᱤᱥᱩ ᱧᱩᱛᱩᱢ ᱛᱮ ᱡᱚᱦᱟᱨ᱾ ᱱᱚᱣᱟ ᱤᱧᱟᱹᱜ ᱡᱤᱭᱚᱱ ᱨᱮᱭᱟᱜ ᱤᱭᱩᱴᱩᱵᱽ ᱪᱮᱱᱮᱞ ᱨᱮ ᱡᱚᱛᱚ ᱦᱚᱲᱤᱧ ᱟᱛᱟᱝ ᱮᱫ ᱯᱮ ᱠᱟᱱᱟ᱾ ᱛᱤᱦᱤᱧ ᱠᱷᱟᱴᱚ ᱢᱟᱪᱷᱟᱛᱮ ᱤᱥᱚᱨᱟᱜ ᱠᱟᱛᱷᱟ ᱞᱟᱹᱭ ᱤᱧ ᱦᱩᱫᱤᱥ ᱠᱟᱫᱟ᱾ ᱟᱨ ᱱᱚᱣᱟ ᱫᱚ ᱦᱩᱭᱩᱜ ᱠᱟᱱ ᱛᱟᱵᱚᱱᱟ ᱡᱤᱥᱩ ᱨᱮᱱ ᱯᱟᱹᱛᱭᱟᱹᱨ ᱥᱤᱯᱟᱹᱦᱤ᱾ ᱡᱤᱥᱩ ᱨᱮᱱ ᱯᱟᱹᱛᱭᱟᱹᱨ ᱥᱤᱯᱟᱹᱦᱤ ᱫᱚ ᱟᱵᱚ ᱵᱚᱱ ᱧᱮᱞᱟ ᱫᱚᱥᱟᱨ ᱛᱤᱢᱚᱛᱷᱤ ᱫᱚᱥᱟᱨ ᱦᱟᱹᱴᱤᱧ ᱨᱮᱭᱟᱜ 1 ᱠᱷᱚᱱ 7 ᱫᱷᱟᱹᱵᱤᱡ ᱨᱮᱭᱟᱜ ᱠᱟᱛᱷᱟ ᱚᱸᱰᱮ ᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢᱟ᱾ ᱟᱫᱚ ᱵᱟᱹᱧ ᱯᱟᱲᱦᱟᱣ ᱟᱸᱡᱚᱢ ᱵᱚᱱ ᱠᱟᱱᱟ, ᱱᱚᱣᱟ ᱨᱮᱭᱟᱜ ᱢᱤᱫ ᱵᱟᱨ ᱠᱟᱛᱷᱟᱧ ᱞᱟᱹᱭ ᱟᱵᱚᱱ ᱠᱟᱱᱟ᱾ ᱛᱮ ᱛᱤᱦᱤᱧ ᱱᱚᱰᱮ ᱵᱚᱱ ᱧᱮᱞᱟ ᱫᱚᱥᱟᱨ ᱛᱤᱢᱚᱛᱷᱤ ᱫᱚᱥᱟᱨ ᱦᱟᱹᱴᱤᱧ ᱨᱮᱭᱟᱜ 1 ᱠᱷᱚᱱ 7 ᱫᱷᱟᱹᱵᱤᱡ ᱚᱸᱰᱮ ᱵᱚᱱ ᱯᱟᱲᱦᱟᱣᱟ᱾ ᱟᱨ ᱚᱸᱰᱮ ᱫᱚ ᱯᱟᱹᱣᱩᱞ ᱟᱯᱚᱥᱛᱚᱞ ᱫᱚ ᱱᱚᱣᱟ ᱠᱟᱛᱷᱟᱭ ᱞᱟᱹᱭᱫᱟ ᱡᱮ ᱱᱚᱰᱮ ᱫᱚ ᱯᱮ ᱠᱤᱥᱤᱢ ᱨᱮᱱ ᱦᱚᱲ ᱨᱮᱭᱟᱜ ᱢᱤᱫᱴᱮᱱ ᱱᱟᱢᱩᱱᱟ᱾ ᱟᱨ ᱯᱟᱹᱦᱤᱞᱟᱜ ᱛᱷᱚᱠ ᱫᱚᱭ ᱞᱟᱹᱭ ᱵᱚᱱ ᱠᱟᱱᱟ ᱢᱤᱫᱴᱮᱱ ᱥᱤᱯᱟᱹᱦᱤ, ᱢᱤᱫᱴᱮᱱ ᱯᱟᱹᱛᱭᱟᱹᱨ ᱥᱤᱯᱟᱹᱦᱤ ᱫᱚ ᱩᱱᱤᱭᱟᱜ ᱜᱩᱱ ᱥᱮ ᱩᱱᱤ ᱫᱚ ᱪᱮᱫ ᱞᱮᱠᱟ ᱪᱟᱞᱟᱜ ᱡᱟᱹᱨᱩᱲ ᱛᱟᱭᱟ᱾ ᱫᱚᱥᱟᱨᱟᱜ ᱮ ᱞᱟᱹᱭ ᱟᱵᱚᱱ ᱠᱟᱱᱟ ᱢᱤᱫᱴᱮᱱ ᱮᱱᱮᱡ ᱦᱟᱯᱟᱨᱟᱜ᱾ ᱤᱱᱟᱹ ᱠᱟᱛᱮ ᱛᱮᱥᱟᱨᱟᱜ ᱮ ᱞᱟᱹᱭ ᱟᱵᱚᱱ ᱠᱟᱱᱟ ᱢᱤᱫᱴᱮᱱ ᱪᱟᱥᱟ ᱦᱚᱲ ᱨᱮᱭᱟᱜ ᱜᱩᱱ᱾ ᱟᱫᱚ ᱠᱷᱟᱴᱚ ᱛᱮ ᱱᱚᱣᱟ ᱵᱤᱥᱚᱭ ᱨᱮᱧ ᱞᱟᱹᱭ ᱟᱵᱚᱱᱟ, ᱱᱚᱣᱟ ᱫᱚ ᱪᱮᱫᱟᱜ ᱟᱵᱚ ᱵᱩᱡᱷᱟᱹᱣ ᱦᱚᱪᱚ ᱵᱚᱱ ᱞᱟᱹᱜᱤᱫ ᱯᱟᱹᱣᱩᱞ ᱟᱯᱚᱥᱛᱚᱞ ᱫᱚᱭ ᱨᱚᱲ ᱮᱫᱟ᱾ ᱛᱮ ᱱᱚᱰᱮᱱᱟᱜ ᱠᱟᱛᱷᱟ ᱵᱚᱱ ᱧᱟᱢᱟ ᱥᱤᱯᱟᱹᱦᱤ᱾ ᱢᱤᱫᱴᱮᱱ ᱥᱤᱯᱟᱹᱦᱤ ᱢᱮᱱᱛᱮ ᱟᱵᱚ ᱠᱷᱨᱤᱥᱴᱟᱱ ᱦᱚᱲ ᱠᱚᱫᱚᱭ ᱧᱩᱢ ᱦᱚᱪᱚᱭᱮᱫ ᱵᱚᱱᱟ᱾ ᱟᱨ ᱥᱤᱯᱟᱹᱦᱤ ᱨᱮᱱᱟᱜ ᱠᱟᱛᱷᱟ ᱵᱚᱱ ᱧᱮᱞ ᱞᱮᱠᱷᱟᱱ ᱵᱚᱱ ᱧᱮᱞᱟ ᱡᱮ ᱱᱚᱰᱮ ᱫᱚ ᱯᱟᱹᱛᱭᱟᱹᱨ ᱥᱤᱯᱟᱹᱦᱤ ᱢᱮᱱ ᱠᱟᱛᱮ ᱚᱞ ᱟᱠᱟᱱᱟ᱾ ᱟᱨ ᱯᱟᱹᱛᱭᱟᱹᱨ ᱢᱟᱱᱮ ᱩᱱᱤ ᱫᱚ ᱪᱮᱫ ᱮ ᱵᱟᱰᱟᱭ ᱠᱮᱫᱟ ᱟᱨ ᱪᱮᱫ ᱮ ᱵᱩᱡᱷᱟᱹᱣ ᱧᱟᱢ ᱠᱮᱫᱟ ᱥᱤᱯᱟᱹᱦᱤ ᱦᱩᱭᱩᱜ ᱨᱮᱭᱟᱜ ᱢᱮᱱ ᱛᱮᱫᱚ, ᱟᱨ ᱪᱮᱫ ᱵᱩᱡᱷᱟᱹᱣ ᱠᱟᱛᱮ ᱩᱱᱤ ᱫᱚ ᱚᱱᱟ ᱥᱤᱯᱟᱹᱦᱤ ᱠᱟᱹᱢᱤ ᱨᱮᱫᱚᱭ ᱦᱮᱡ ᱮᱱᱟᱭ ᱥᱮ ᱥᱮᱞᱮᱫ ᱮᱱᱟᱭ ᱥᱮ ᱵᱷᱩᱨᱛᱤᱭᱮᱱᱟ, ᱚᱱᱟ ᱵᱟᱵᱚᱛ ᱨᱮ ᱤᱧ ᱞᱟᱹᱭ ᱟᱵᱚᱱᱟ᱾ ᱱᱚᱰᱮ ᱯᱟᱹᱣᱩᱞ ᱟᱯᱚᱥᱛᱚᱞ ᱫᱚ ᱱᱚᱣᱟᱭ ᱢᱮᱱᱫᱟ ᱡᱮ ᱩᱱᱤ ᱫᱚ ᱚᱠᱚᱭᱮ ᱵᱷᱚᱨᱛᱤ ᱠᱮᱫᱮᱭᱟ, ᱩᱱᱤ ᱛᱩᱞᱩᱡ ᱵᱟᱭ ᱥᱟᱦᱡᱟ ᱥᱟᱹᱡᱤᱜᱼᱟ, ᱩᱱᱤ ᱛᱩᱞᱩᱡ ᱫᱚ ᱵᱟᱭ ᱠᱟᱹᱭᱡᱤᱜᱼᱟ᱾ ᱢᱟᱱᱮ ᱵᱷᱚᱨᱛᱤ ᱠᱮᱫᱮ, ᱚᱠᱟᱴᱟᱜ ᱵᱷᱚᱨᱛᱤ ᱠᱮᱫᱮᱭᱟ, ᱚᱱᱟ ᱫᱚ ᱴᱷᱤᱠ ᱞᱮᱠᱟᱭ ᱠᱟᱹᱢᱤᱭᱟ᱾ ᱛᱮ ᱟᱵᱚ ᱵᱚᱱ ᱧᱮᱞᱟ ᱥᱤᱯᱟᱹᱦᱤ ᱨᱮᱭᱟᱜ ᱢᱚᱛᱞᱚᱵ ᱫᱚ ᱪᱮᱫ ᱠᱟᱱᱟ? ᱥᱤᱯᱟᱹᱦᱤ ᱫᱚ ᱟᱭᱟᱜ ᱠᱟᱹᱢᱤ ᱟᱨ ᱟᱭᱟᱜ ᱠᱩᱲᱟᱹᱭ᱾ ᱚᱠᱚᱭ ᱩᱱᱤ ᱠᱟᱹᱢᱤᱭᱟ, ᱟᱭᱟᱜ ᱠᱟᱹᱢᱤ ᱫᱚ ᱪᱮᱫ ᱠᱟᱱᱟ, ᱚᱱᱟ ᱟᱵᱚ ᱵᱩᱡᱷᱟᱹᱣ ᱡᱟᱹᱨᱩᱲ ᱛᱟᱵᱚᱱᱟ᱾ ᱟᱨ ᱟᱵᱚᱣᱟᱜ ᱠᱩᱲᱟᱹᱭ ᱪᱮᱫ ᱢᱮᱱᱟᱜᱼᱟ, ᱚᱱᱟ ᱦᱚᱸ ᱵᱩᱡᱷᱟᱹᱣ ᱡᱟᱹᱨᱩᱲ ᱛᱟᱵᱚᱱᱟ᱾ ᱟᱨ ᱚᱱᱟ ᱟᱵᱚ ᱵᱚᱱ ᱧᱮᱞ ᱞᱮᱠᱷᱟᱱ, ᱥᱤᱯᱟᱹᱦᱤ ᱨᱮᱱᱟᱜ ᱠᱟᱛᱷᱟ ᱵᱚᱱ ᱧᱮᱞ ᱞᱮᱠᱷᱟᱱ, ᱞᱟᱹᱲᱦᱟᱹᱭ ᱨᱮᱱᱟᱜ ᱠᱟᱱᱟ ᱚᱱᱟ ᱫᱚ, ᱟᱨ ᱚᱱᱟ ᱫᱚ ᱮᱯᱮᱥᱤᱭᱟ 6 ᱨᱮᱱᱟᱜ 10 ᱠᱷᱚᱱ 17 ᱫᱷᱟᱹᱵᱤᱡ᱾ ᱚᱸᱰᱮ ᱵᱚᱱ ᱧᱮᱞ ᱞᱮᱠᱷᱟᱱ, ᱚᱸᱰᱮ ᱫᱚ ᱢᱩᱞ ᱠᱟᱛᱷᱟ ᱠᱚ ᱢᱮᱱᱟᱜᱼᱟ᱾ ᱟᱨ ᱚᱸᱰᱮ ᱫᱚ ᱢᱤᱢᱤᱫ ᱜᱚᱴᱮᱱ ᱥᱤᱯᱟᱹᱦᱤ ᱨᱮᱭᱟᱜ ᱠᱟᱛᱷᱟᱭ ᱞᱟᱹᱭᱫᱟ ᱡᱮ ᱚᱠᱚᱭ ᱛᱩᱞᱩᱡ ᱞᱟᱹᱲᱦᱟᱹᱭ ᱦᱩᱭᱩᱜᱼᱟ, ᱚᱠᱚᱭ ᱫᱚ ᱵᱟᱹᱲᱤᱡ ᱡᱤᱣᱤ ᱛᱩᱞᱩᱡ ᱞᱟᱹᱲᱦᱟᱹᱭ ᱨᱮᱭᱟᱜ ᱠᱟᱛᱷᱟᱭ ᱞᱟᱹᱭᱫᱟ ᱢᱤᱫᱴᱮᱱ ᱥᱤᱯᱟᱹᱦᱤ ᱫᱚ᱾ ᱟᱨ ᱠᱷᱟᱱᱰᱟ ᱵᱟᱱᱰᱟ ᱠᱚ ᱨᱮᱱᱟᱜ ᱠᱟᱛᱷᱟ ᱚᱸᱰᱮ ᱫᱚᱭ ᱞᱟᱹᱭ ᱟᱵᱚᱱ ᱠᱟᱱᱟ᱾ ᱟᱨ ᱚᱱᱟ ᱫᱚ ᱟᱯᱮ ᱢᱚᱡᱽ ᱛᱮ ᱵᱩᱡᱷᱟᱹᱣ ᱨᱮᱭᱟᱜ ᱠᱩᱨᱩᱢᱩᱴᱩᱭ ᱛᱟᱵᱚᱱ ᱯᱮ ᱡᱮ ᱪᱮᱫ ᱞᱮᱠᱟ ᱠᱷᱟᱱᱰᱟ ᱵᱟᱱᱰᱟ, ᱪᱮᱫ ᱞᱮᱠᱟ ᱰᱟᱸᱰᱟ ᱫᱚ ᱯᱟᱴᱷᱮ ᱠᱮᱴᱮᱡᱚᱜ ᱞᱟᱜᱟᱜᱼᱟ, ᱟᱨ ᱪᱮᱫ ᱞᱮᱠᱟ ᱠᱷᱟᱯᱟ ᱞᱟᱜᱟᱜᱼᱟ, ᱪᱮᱫ ᱞᱮᱠᱟ ᱵᱚᱦᱚᱜ ᱨᱮᱫᱚ ᱴᱩᱯᱨᱤ ᱞᱟᱜᱟᱜᱼᱟ, ᱪᱮᱫ ᱞᱮᱠᱟ ᱠᱚᱲᱟᱢ ᱨᱮᱫᱚ ᱟᱰᱚᱱᱟ ᱞᱟᱜᱟᱜᱼᱟ, ᱟᱨ ᱪᱮᱫ ᱞᱮᱠᱟ ᱰᱷᱟᱞ ᱞᱟᱜᱟᱜᱼᱟ, ᱚᱱᱟ ᱫᱚ ᱞᱟᱹᱲᱦᱟᱹᱭ ᱨᱮᱱᱟᱜ ᱥᱟᱱᱟᱢ ᱠᱟᱱᱟ᱾ ᱟᱨ ᱚᱠᱚᱭ ᱛᱩᱞᱩᱡ? ᱚᱠᱚᱭ ᱫᱚ ᱵᱟᱹᱲᱤᱡ ᱡᱤᱣᱤ ᱛᱩᱞᱩᱡ ᱞᱟᱹᱲᱦᱟᱹᱭ ᱨᱮᱭᱟᱜ ᱠᱟᱛᱷᱟ ᱚᱸᱰᱮ ᱞᱟᱹᱭ ᱟᱵᱚᱱ ᱠᱟᱱᱟ᱾ ᱛᱮ ᱱᱚᱣᱟ ᱱᱚᱰᱮ ᱵᱚᱱ ᱧᱟᱢ ᱮᱫᱟ, ᱟᱵᱚ ᱫᱚ ᱢᱤᱫᱴᱮᱱ ᱞᱟᱹᱲᱦᱟᱹᱭ ᱦᱚᱲ ᱠᱟᱱᱟ ᱵᱚᱱ ᱢᱮᱱ ᱠᱟᱛᱮ ᱯᱟᱹᱣᱩᱞ ᱟᱯᱚᱥᱛᱚᱞ ᱫᱚ ᱟᱵᱚ ᱱᱚᱢᱩᱱᱟᱭ ᱞᱟᱹᱭ ᱟᱵᱚᱱ ᱠᱟᱱᱟ᱾ ᱟᱨ ᱚᱱᱟ ᱫᱚ ᱟᱵᱚᱨᱮᱱ ᱵᱟᱹᱭᱨᱤ ᱛᱩᱞᱩᱡ, ᱥᱚᱭᱛᱟᱱ ᱛᱩᱞᱩᱡ, ᱟᱨ ᱩᱱᱤ ᱛᱩᱞᱩᱡ ᱞᱟᱹᱲᱦᱟᱹᱭ ᱡᱤᱛᱟᱹᱣ ᱠᱟᱛᱮᱫ ᱜᱮ ᱟᱵᱚ ᱫᱚ ᱡᱤᱭᱚᱱ ᱨᱮᱱ ᱟᱹᱭᱫᱟᱹᱨᱤ ᱠᱚᱵᱚᱱ ᱦᱩᱭᱩᱜᱼᱟ᱾ ᱟᱨ ᱚᱱᱟᱛᱮ ᱱᱚᱰᱮ ᱵᱚᱱ ᱧᱟᱢ ᱮᱫᱟ ᱡᱮ ᱥᱤᱯᱟᱹᱦᱤ ᱨᱮᱭᱟᱜ ᱜᱩᱱ, ᱟᱵᱚ ᱫᱚ ᱪᱮᱫ ᱵᱚᱱ ᱵᱟᱰᱟᱭ ᱠᱮᱫ ᱛᱮ ᱚᱱᱟ ᱥᱤᱯᱟᱹᱦᱤ ᱠᱟᱹᱢᱤ ᱨᱮᱵᱚᱱ ᱵᱷᱩᱨᱛᱤᱭᱮᱱᱟ, ᱚᱱᱟ ᱟᱵᱚ ᱵᱚᱱ ᱚᱱᱟ ᱵᱩᱡᱷᱟᱹᱣ ᱡᱟᱹᱨᱩᱲ ᱛᱟᱵᱚᱱᱟ ᱡᱮ ᱟᱵᱚ ᱡᱤᱥᱩ ᱯᱟᱸᱡᱟᱭ ᱨᱮᱫᱚ ᱟᱹᱰᱤ ᱞᱮᱠᱟᱱ ᱥᱚᱢᱚᱥᱥᱟ ᱠᱚ ᱦᱤᱡᱩᱜᱼᱟ, ᱟᱹᱰᱤ ᱞᱮᱠᱟᱱ ᱫᱩᱠ ᱠᱚ ᱦᱤᱡᱩᱜᱼᱟ, ᱟᱨ ᱚᱱᱮ ᱚᱱᱟ ᱠᱚ ᱛᱤᱸᱜᱩ ᱫᱟᱨᱟᱢ ᱞᱟᱜᱟᱜᱼᱟ᱾ ᱩᱱᱤ ᱫᱚ ᱚᱱᱮ ᱥᱚᱭᱛᱟᱱᱟᱜ ᱥᱮ ᱵᱟᱹᱲᱤᱡ ᱡᱤᱣᱟᱜ, ᱵᱟᱹᱲᱤᱡᱟᱜ ᱠᱚ ᱠᱟᱱ, ᱟᱨ ᱚᱱᱟ ᱠᱚ ᱛᱤᱸᱜᱩ ᱫᱟᱨᱟᱢ ᱠᱟᱛᱮᱫ ᱜᱮ ᱟᱵᱚ ᱫᱚ ᱢᱤᱫᱴᱮᱱ ᱥᱟᱹᱨᱤ ᱥᱤᱯᱟᱹᱦᱤ ᱫᱚᱵᱚᱱ ᱦᱩᱭᱩᱜᱼᱟ᱾ ᱛᱮ ᱱᱚᱰᱮ ᱵᱚᱱ ᱧᱟᱢ ᱮᱫᱟ, ᱥᱤᱯᱟᱹᱦᱤ ᱫᱚ ᱟᱵᱚ ᱵᱚᱱ ᱵᱟᱰᱟᱭᱟ, ᱩᱱᱤ ᱫᱚ ᱢᱤᱫᱴᱮᱱ ᱰᱟᱝᱨᱟ ᱦᱚᱸᱭ ᱦᱚᱨᱦᱚᱭᱟ, ᱟᱨ ᱩᱱᱤ ᱫᱚ ᱵᱟᱹᱭᱨᱤ ᱠᱚ ᱫᱟᱨᱟᱢ ᱠᱚᱣᱟ, ᱚᱱᱟ ᱠᱟᱛᱷᱟ ᱟᱵᱚ ᱵᱚᱱ ᱧᱟᱢ ᱮᱫᱟ᱾ ᱟᱨ ᱥᱤᱯᱟᱹᱦᱤ ᱠᱟᱱ ᱠᱷᱟᱡ ᱵᱚᱱ ᱟᱵᱚ ᱫᱚ, ᱱᱟᱝᱜᱽᱨᱟ ᱦᱚᱸ ᱦᱚᱨᱦᱚ ᱠᱚ ᱠᱟᱱ ᱠᱷᱟᱡ ᱵᱚᱱ, ᱟᱵᱚ ᱫᱚ ᱡᱟᱣᱜᱮ ᱮᱵᱷᱮᱱ ᱟᱠᱟᱱ ᱛᱟᱦᱮᱱ ᱨᱮᱭᱟᱜ ᱡᱟᱹᱨᱩᱲ ᱢᱮᱱᱟᱜ ᱛᱟᱵᱚᱱᱟ, ᱥᱮ ᱟᱵᱚᱣᱟᱜ ᱫᱟᱲᱮ ᱫᱚ ᱵᱟᱰᱟᱭ ᱩᱨᱩᱢ ᱞᱟᱜᱟᱜᱼᱟ ᱡᱮ ᱵᱟᱹᱭᱨᱤ ᱟᱵᱚ ᱵᱚᱱ ᱰᱟᱸᱴᱟᱣ ᱫᱟᱲᱮ ᱠᱚᱣᱟ ᱥᱮ ᱵᱟᱝ, ᱵᱟᱹᱭᱨᱤ ᱵᱚᱱ ᱵᱷᱟᱜᱟᱣ ᱫᱟᱲᱮ ᱠᱚᱣᱟ ᱥᱮ ᱵᱟᱝ᱾ ᱞᱩᱠ 14 ᱨᱮᱱᱟᱜ 31-32 ᱨᱮᱵᱚᱱ ᱧᱮᱞ ᱞᱮᱠᱷᱟᱱ ᱚᱸᱰᱮ ᱡᱤᱥᱩᱣᱟᱜ ᱠᱟᱛᱷᱟ ᱵᱚᱱ ᱧᱟᱢᱟ᱾ ᱩᱱᱤᱭ ᱢᱮᱱᱫᱟ ᱡᱮ ᱢᱤᱫᱴᱮᱱ ᱨᱟᱡᱟᱭ ᱦᱤᱡᱩᱜ ᱠᱟᱱᱟ ᱟᱢ ᱵᱷᱟᱜᱟᱣ ᱢᱮ ᱞᱟᱹᱜᱤᱫ ᱥᱮ ᱟᱢᱟᱜ ᱫᱤᱥᱚᱢ ᱦᱟᱢᱮᱴ ᱞᱟᱹᱜᱤᱫ᱾ ᱛᱚᱵᱮ ᱩᱱᱤ ᱨᱟᱡᱟ ᱟᱢᱮᱢ ᱵᱷᱟᱜᱟᱣ ᱫᱟᱲᱮᱭᱟᱭᱟ ᱥᱮ ᱵᱟᱝ, ᱚᱱᱟ ᱟᱢ ᱵᱩᱡᱷᱟᱹᱣ ᱡᱚᱝ ᱢᱮ᱾ ᱟᱢᱨᱮᱱ ᱥᱤᱯᱟᱹᱦᱤ ᱠᱚ ᱛᱤᱱᱟᱹᱜᱼᱟ, ᱟᱢᱟᱜ ᱫᱟᱲᱮ ᱛᱤᱱᱟᱹᱜᱼᱟ, ᱟᱨ ᱡᱩᱫᱤ ᱵᱟᱹᱱᱩᱜ ᱛᱟᱢ ᱠᱷᱟᱱ ᱩᱱᱤ ᱥᱚᱸᱜᱮ ᱥᱚᱞᱦᱟᱜ ᱢᱮ᱾ ᱚᱱᱟ ᱠᱟᱛᱷᱟ ᱟᱵᱚ ᱡᱤᱥᱩᱭ ᱞᱟᱹᱭ ᱟᱵᱚᱱ ᱠᱟᱱᱟ᱾ ᱟᱨ ᱚᱱᱟ ᱫᱚ ᱢᱤᱫᱴᱮᱱ ᱥᱤᱯᱟᱹᱦᱤᱭᱟᱜ ᱜᱩᱱ ᱠᱟᱱᱟ ᱡᱮ ᱟᱵᱚ ᱫᱚ ᱥᱚᱭᱛᱟᱱᱟᱜ ᱵᱟᱹᱲᱤᱡ ᱵᱚᱱ ᱵᱷᱟᱜᱟᱣ ᱫᱟᱲᱮᱭᱟᱜ ᱠᱟᱱᱟ ᱥᱮ ᱵᱟᱝ, ᱟᱨ ᱟᱵᱚᱣᱟᱜ ᱚᱠᱟᱴᱟᱜ ᱠᱩᱲᱟᱹᱭ ᱢᱮᱱᱟᱜᱼᱟ, ᱚᱱᱟ ᱫᱚ ᱪᱮᱫ ᱠᱩᱲᱟᱹᱭ ᱠᱟᱱ ᱛᱟᱵᱚᱱᱟ ᱟᱨ ᱪᱮᱫ ᱞᱮᱠᱟ ᱠᱟᱹᱢᱤ ᱠᱟᱛᱮ ᱚᱱᱟ ᱵᱚᱱ ᱧᱟᱢ ᱫᱟᱲᱮᱭᱟᱜᱼᱟ, ᱚᱱᱟ ᱟᱵᱚ ᱟᱯᱱᱟᱨ ᱛᱮ ᱵᱩᱡᱷᱟᱹᱣ ᱞᱟᱜᱟᱣ ᱵᱚᱱᱟ᱾ ᱫᱚᱥᱟᱨᱟᱜ ᱫᱚᱵᱚᱱ ᱧᱟᱢ ᱮᱫᱟ ᱮᱱᱮᱡ ᱦᱮᱯᱨᱟᱣ᱾ ᱮᱱᱮᱡ ᱦᱮᱯᱨᱟᱣ ᱨᱮᱭᱟᱜ ᱠᱟᱛᱷᱟ ᱵᱚᱱ ᱧᱮᱞ ᱞᱮᱠᱷᱟᱱ ᱚᱸᱰᱮ ᱵᱚᱱ ᱧᱮᱞᱟ ᱡᱮ ᱢᱤᱫᱴᱮᱱ ᱮᱱᱮᱡ ᱫᱚ ᱪᱮᱫ ᱞᱮᱠᱟᱭ ᱪᱟᱞᱟᱜᱼᱟ᱾ ᱚᱱᱟ 1 ᱠᱚᱨᱤᱱᱛᱷᱤ 9 ᱨᱮᱭᱟᱜ 24 ᱠᱷᱚᱱ 27 ᱫᱷᱟᱹᱵᱤᱡ ᱵᱚᱱ ᱧᱮᱞ ᱞᱮᱠᱷᱟᱱ ᱯᱟᱹᱣᱩᱞ ᱟᱯᱚᱥᱛᱚᱞᱟᱜ ᱠᱟᱛᱷᱟᱭ ᱢᱮᱱᱫᱟ ᱡᱮ ᱟᱹᱰᱤ ᱩᱛᱟᱹᱨ ᱫᱟᱹᱫᱟᱹᱲ ᱠᱚ ᱢᱮᱱᱟᱜ ᱠᱚᱣᱟ, ᱢᱮᱱᱠᱷᱟᱱ ᱟᱯᱮ ᱜᱮ ᱱᱚᱝᱠᱟ ᱫᱟᱹᱲ ᱯᱮ ᱡᱮᱢᱚᱱ ᱡᱤᱛ ᱪᱤᱱ ᱯᱮ ᱧᱟᱢ, ᱚᱱᱟ ᱠᱟᱛᱷᱟᱭ ᱢᱮᱱᱫᱟ᱾ ᱟᱨ ᱮᱱᱮᱡ ᱦᱮᱯᱨᱟᱣ ᱨᱮᱭᱟᱜ ᱠᱟᱛᱷᱟ ᱵᱚᱱ ᱧᱮᱞ ᱞᱮᱠᱷᱟᱱ ᱱᱚᱰᱮ ᱵᱚᱱ ᱧᱮᱞᱟ ᱡᱤᱛ ᱪᱤᱱ ᱫᱚ ᱚᱠᱚᱭᱮ ᱧᱟᱢᱟ᱾ ᱟᱨ ᱱᱚᱣᱟ ᱨᱮᱭᱟᱜ ᱵᱤᱥᱮᱥ ᱠᱟᱨᱚᱱ ᱤᱧ ᱞᱟᱹᱭ ᱟᱵᱚᱱᱟ᱾ ᱟᱨ ᱱᱚᱣᱟ ᱫᱚ ᱱᱚᱣᱟ ᱜᱮ ᱯᱟᱹᱣᱩᱞ ᱟᱯᱚᱥᱛᱚᱞ ᱟᱵᱚ ᱢᱤᱫᱴᱮᱱ ᱱᱚᱢᱩᱱᱟᱭᱮᱫ ᱵᱚᱱᱟ ᱡᱮ ᱮᱱᱮᱡ ᱦᱮᱯᱨᱟᱣ ᱨᱮ ᱢᱤᱫᱴᱮᱱ ᱥᱚᱨᱚᱥ ᱠᱷᱮᱞᱳᱰᱤᱭᱟᱹ, ᱢᱤᱫᱴᱮᱱ ᱪᱟᱢᱯᱤᱭᱚᱱ ᱫᱚ ᱪᱮᱫ ᱞᱮᱠᱟᱛᱮ ᱦᱩᱭ ᱫᱟᱲᱮᱭᱟᱜᱼᱟ, ᱚᱱᱟ ᱟᱵᱚ ᱵᱚᱱ ᱧᱮᱞᱟ᱾ ᱥᱟᱹᱨᱤᱜᱮ ᱟᱵᱚ ᱵᱚᱱ ᱧᱮᱞᱟ ᱡᱮ ᱢᱤᱢᱤᱫ ᱮᱱᱮᱡ ᱠᱚ, ᱚᱠᱚᱭ ᱫᱚ ᱥᱟᱨᱠᱟᱥ ᱨᱮ ᱡᱩᱫᱤ ᱡᱟᱦᱟᱸᱭ ᱯᱮ ᱧᱮᱞ ᱠᱟᱜ ᱠᱚ ᱠᱷᱟᱡ, ᱟᱯᱮ ᱯᱮ ᱧᱮᱞ ᱠᱚᱣᱟ ᱵᱚᱞ ᱮᱱᱮᱡ ᱠᱚ, ᱵᱚᱞ ᱮᱱᱮᱡ ᱨᱮᱱᱟᱜ ᱠᱟᱛᱷᱟᱧ ᱞᱟᱹᱭ ᱟᱵᱚᱱᱟ ᱡᱮ ᱱᱚᱝᱠᱟᱱ ᱢᱮᱱᱟᱜ ᱠᱚᱣᱟ, ᱱᱚᱝᱠᱟ ᱥᱟᱨᱠᱟᱥ ᱨᱮ ᱱᱚᱝᱠᱟ ᱠᱚ ᱠᱷᱮᱞᱟᱭᱟ ᱡᱮ ᱟᱠᱚ ᱜᱮᱠᱚ ᱴᱩᱴᱤᱭᱟ ᱟᱨ ᱟᱠᱚ ᱜᱮᱠᱚ ᱥᱟᱵᱟ ᱵᱚᱞ, ᱚᱱᱠᱟᱱᱟᱜ ᱥᱮ ᱟᱵᱚ ᱵᱚᱱ ᱧᱮᱞ ᱟᱠᱟᱫ ᱠᱚᱣᱟ᱾ ᱟᱨ ᱱᱚᱝᱠᱟᱱ ᱠᱚ ᱢᱮᱱᱟᱜ ᱠᱚᱣᱟ ᱡᱮ ᱩᱱᱤ ᱫᱚ ᱟᱫᱷᱟ ᱜᱷᱚᱱᱴᱟ, 1 ᱜᱷᱚᱱᱴᱟ ᱫᱷᱟᱹᱵᱤᱡ ᱩᱱᱤ ᱟᱭᱟᱜ ᱦᱚᱲᱢᱚ ᱨᱮᱜᱮ ᱚᱱᱟ ᱵᱚᱞ ᱠᱷᱮᱞᱟᱭ ᱫᱚᱦᱚ ᱫᱟᱲᱮᱭᱟᱜᱼᱟ᱾ ᱛᱮ ᱩᱱᱤ ᱫᱚ ᱪᱟᱢᱯᱤᱭᱚᱱ ᱢᱮᱱ ᱠᱟᱛᱮ ᱧᱩᱢᱩᱜᱼᱟ ᱥᱮ ᱵᱟᱝ, ᱟᱵᱚ ᱚᱱᱟ ᱵᱚᱱ ᱵᱩᱡᱷᱟᱹᱣ ᱫᱟᱲᱮᱭᱟᱜᱼᱟ ᱡᱮ ᱩᱱᱤ ᱪᱟᱢᱯᱤᱭᱚᱱᱮ ᱧᱩᱢᱩᱜᱼᱟ ᱥᱮ ᱵᱟᱝ᱾ ᱛᱮᱦᱮᱧ ᱚᱠᱚᱭ ᱫᱚ ᱥᱟᱨᱠᱟᱥ ᱨᱮᱠᱚ ᱠᱷᱮᱞᱟᱭᱮᱫ ᱠᱟᱱ ᱥᱮ ᱢᱤᱢᱤᱫ ᱜᱚᱴᱮᱡ ᱠᱚ ᱩᱫᱩᱜ ᱮᱫ ᱠᱟᱱ ᱯᱚᱭᱥᱟ ᱴᱟᱠᱟ ᱵᱟᱵᱚᱫ ᱨᱮ ᱩᱱᱠᱩ ᱪᱟᱢᱯᱤᱭᱚᱱ ᱠᱚ ᱧᱩᱢᱩᱜ ᱠᱟᱱᱟ ᱥᱮ ᱵᱟᱝ, ᱱᱚᱣᱟ ᱟᱵᱚ ᱦᱩᱫᱤᱥ ᱨᱮᱱᱟᱜ ᱡᱟᱹᱨᱩᱲ ᱦᱩᱭᱩᱜ ᱛᱟᱵᱚᱱᱟ᱾ ᱛᱮ ᱟᱵᱚ ᱵᱚᱱ ᱧᱮᱞᱟ ᱩᱱᱠᱩ ᱫᱚ ᱪᱟᱢᱯᱤᱭᱚᱱ ᱫᱚᱠᱚ ᱵᱟᱝ ᱠᱟᱱᱟ, ᱩᱱᱠᱩ ᱫᱚ ᱥᱚᱨᱚᱥ ᱠᱷᱮᱞᱳᱰᱤᱭᱟᱹ ᱫᱚᱠᱚ ᱵᱟᱝ ᱠᱟᱱᱟ᱾ ᱮᱱᱛᱮ ᱚᱠᱚᱭ ᱠᱟᱱᱟᱭ ᱥᱚᱨᱚᱥ ᱠᱷᱮᱞᱳᱰᱤᱭᱟᱹ ᱫᱚ? ᱚᱠᱚᱭ ᱫᱚ ᱟᱡ ᱨᱮᱱ ᱵᱟᱹᱭᱨᱤ ᱵᱷᱟᱜᱟᱣ ᱫᱟᱲᱮᱭᱟᱜᱼᱟᱭ, ᱚᱠᱚᱭ ᱫᱚ ᱟᱡ ᱨᱮᱱ ᱵᱟᱹᱭᱨᱤ ᱵᱷᱟᱜᱟᱣ ᱠᱟᱛᱮ ᱩᱱᱤ ᱥᱚᱨᱚᱥᱤᱡ ᱮ ᱦᱩᱭᱩᱜ, ᱮᱴᱟᱜ ᱦᱚᱲ ᱠᱚ ᱴᱷᱮᱱ ᱥᱚᱨᱚᱥᱮ ᱧᱩᱢ ᱦᱚᱪᱚ ᱥᱮ ᱪᱟᱢᱯᱤᱭᱚᱱᱮ ᱧᱩᱢ ᱦᱚᱪᱚ ᱠᱟᱱ, ᱩᱱᱤ ᱠᱟᱱ ᱜᱮᱭᱟᱭ ᱥᱚᱨᱚᱥ ᱠᱷᱮᱞᱳᱰᱤᱭᱟᱹ ᱫᱚ᱾ ᱟᱨ ᱚᱱᱟᱛᱮ ᱯᱟᱹᱣᱩᱞ ᱟᱯᱚᱥᱛᱚᱞ ᱫᱚ ᱱᱚᱣᱟ ᱱᱚᱢᱩᱱᱟᱭ ᱟᱹᱜᱩ ᱟᱵᱚᱱ ᱠᱟᱱᱟ ᱥᱮ ᱱᱚᱣᱟ ᱵᱩᱡᱷᱟᱹᱣ ᱮ ᱟᱹᱜᱩ ᱟᱵᱚᱱ ᱠᱟᱱᱟ ᱡᱮ ᱟᱵᱚ ᱫᱚ ᱡᱮᱢᱚᱱ ᱟᱵᱚᱨᱮᱱ ᱵᱟᱹᱭᱨᱤ ᱵᱚᱱ ᱵᱷᱟᱜᱟᱣ, ᱟᱵᱚᱨᱮᱱ ᱵᱟᱹᱭᱨᱤ ᱵᱚᱱ ᱵᱷᱟᱜᱟᱣ ᱫᱟᱲᱮ ᱠᱚ, ᱟᱨ ᱩᱱᱤ ᱵᱚᱱ ᱵᱷᱟᱜᱟᱣᱮ ᱥᱮᱫ ᱛᱮ ᱩᱱᱤ ᱵᱚᱱ ᱵᱷᱟᱜᱟᱣ ᱫᱟᱲᱮᱭᱟᱭ ᱠᱷᱟᱱ ᱟᱵᱚ ᱫᱚ ᱪᱟᱢᱯᱤᱭᱟᱱ ᱵᱚᱱ ᱦᱩᱭᱩᱜᱼᱟ ᱥᱮ ᱥᱚᱨᱮᱥ ᱠᱷᱮᱞᱳᱰᱤᱭᱟᱹ ᱵᱚᱱ ᱦᱩᱭᱩᱜᱼᱟ, ᱚᱱᱟ ᱟᱵᱚ ᱯᱟᱹᱣᱩᱞ ᱟᱯᱚᱥᱛᱚᱞᱮ ᱞᱟᱹᱭ ᱟᱵᱚᱱ ᱠᱟᱱᱟ᱾ ᱟᱨ ᱩᱱᱤ ᱵᱟᱹᱭᱨᱤ ᱫᱚ ᱚᱠᱚᱭ ᱠᱟᱱᱟ? ᱩᱱᱤ ᱫᱚᱭ ᱠᱟᱹᱭ ᱠᱟᱱᱟ, ᱩᱱᱤ ᱫᱚᱭ ᱥᱚᱭᱛᱟᱱ ᱠᱟᱱᱟ᱾ ᱫᱷᱟᱹᱨᱛᱤ ᱨᱮ ᱚᱠᱟᱴᱟᱜ ᱫᱚ ᱠᱟᱹᱭ ᱟᱹᱜᱩᱭᱮᱫ ᱠᱟᱱ, ᱚᱱᱟ ᱠᱟᱹᱭ ᱫᱚ ᱟᱵᱚ ᱛᱤᱸᱜᱩ ᱫᱟᱨᱟᱢ ᱞᱟᱜᱟᱣ ᱵᱚᱱᱟ, ᱚᱱᱟ ᱵᱷᱟᱜᱟᱣ ᱞᱟᱜᱟᱣ ᱵᱚᱱᱟ, ᱡᱮᱢᱚᱱ ᱟᱞᱚᱵᱚᱱ ᱠᱟᱹᱭ᱾ ᱟᱨ ᱚᱱᱠᱟᱛᱮ ᱟᱵᱚ ᱫᱚ ᱤᱥᱚᱨ ᱨᱮᱱ ᱢᱤᱫᱴᱮᱱ ᱥᱚᱨᱚᱥ ᱠᱷᱮᱞᱳᱰᱤᱭᱟᱹ ᱥᱮ ᱪᱟᱢᱯᱤᱭᱟᱱ ᱵᱚᱱ ᱦᱩᱭ ᱫᱟᱲᱮᱭᱟᱜᱼᱟ᱾ ᱟᱨ ᱤᱥᱚᱨᱟᱜ ᱫᱤᱱ ᱨᱮ ᱟᱵᱚ ᱫᱚ ᱢᱤᱫᱴᱮᱱ ᱢᱩᱠᱩᱴ ᱵᱚᱱ ᱧᱟᱢᱟ᱾ ᱡᱟᱠᱚᱵ ᱯᱩᱛᱷᱤ ᱯᱟᱹᱦᱤᱞ ᱦᱟᱹᱴᱤᱧ 12 ᱦᱟᱹᱴᱤᱧ ᱨᱮᱵᱚᱱ ᱧᱮᱞ ᱞᱮᱠᱷᱟᱱ ᱚᱸᱰᱮ ᱢᱮᱱᱫᱟ ᱡᱮ ᱵᱤᱰᱟᱹᱣ ᱴᱟᱨᱦᱟᱜ ᱠᱚᱜᱮ ᱡᱤᱭᱚᱱ ᱨᱮᱭᱟᱜ ᱥᱮ ᱡᱤᱛ ᱴᱩᱯᱨᱤ ᱫᱚᱠᱚ ᱧᱟᱢᱟ᱾ ᱚᱠᱚᱭ ᱫᱚ ᱵᱤᱰᱟᱹᱣ, ᱚᱠᱚᱭ ᱫᱚ ᱵᱟᱹᱭᱨᱤ ᱠᱚ ᱵᱷᱟᱜᱟᱣ ᱠᱚᱣᱟ, ᱩᱱᱠᱩ ᱜᱮ ᱡᱤᱛ ᱴᱩᱯᱨᱤ ᱫᱚᱠᱚ ᱧᱟᱢᱟ᱾ ᱟᱨ ᱟᱵᱚᱨᱮᱱ ᱵᱟᱹᱭᱨᱤ ᱫᱚ ᱠᱟᱱᱟᱭ ᱥᱚᱭᱛᱟᱱ, ᱟᱵᱚᱨᱮᱱ ᱵᱟᱹᱭᱨᱤ ᱫᱚ ᱠᱟᱱᱟᱭ ᱠᱟᱹᱭ᱾ ᱠᱟᱹᱭ ᱡᱩᱫᱤ ᱟᱵᱚ ᱵᱟᱵᱚᱱ ᱵᱷᱟᱜᱟᱣ ᱫᱟᱲᱮ ᱠᱷᱟᱱ, ᱛᱮ ᱟᱵᱚ ᱫᱚᱵᱚᱱ ᱵᱷᱟᱜᱟᱣ ᱦᱚᱪᱚᱜ ᱠᱟᱱᱟ ᱟᱨ ᱟᱵᱚ ᱫᱚ ᱥᱚᱨᱚᱥ ᱠᱷᱮᱞᱳᱰᱤᱭᱟᱹ ᱠᱚ ᱵᱟᱵᱚᱱ ᱧᱩᱢᱩᱜ ᱠᱟᱱᱟ᱾ ᱟᱨ ᱚᱱᱟ ᱥᱮᱫ ᱛᱮ ᱡᱮᱢᱚᱱ ᱟᱵᱚ ᱩᱱᱤ ᱵᱟᱹᱭᱨᱤ ᱥᱮ ᱩᱱᱤ ᱠᱟᱹᱭ ᱫᱚᱵᱚᱱ ᱵᱷᱟᱜᱟᱣᱮ ᱟᱨ ᱚᱱᱠᱟᱛᱮ ᱥᱚᱨᱚᱥ ᱠᱷᱮᱞᱳᱰᱤᱭᱟᱹ ᱠᱚᱵᱚᱱ ᱦᱩᱭ ᱫᱟᱲᱮᱭᱟᱜ ᱤᱥᱚᱨᱟᱜ ᱨᱟᱡᱽ ᱨᱮ, ᱚᱱᱟ ᱟᱵᱚ ᱯᱟᱹᱣᱩᱞ ᱟᱯᱚᱥᱛᱚᱞ ᱫᱚ ᱟᱵᱚᱭ ᱪᱮᱫ ᱟᱵᱚᱱ ᱠᱟᱱᱟ᱾ ᱛᱮᱥᱟᱨᱟᱜ ᱵᱚᱱ ᱧᱟᱢᱟ ᱡᱮ ᱢᱤᱫᱴᱮᱱ ᱪᱟᱪᱟᱥᱤ, ᱢᱤᱫᱴᱮᱱ ᱪᱟᱥᱟ ᱫᱚ ᱪᱮᱫ ᱞᱮᱠᱟᱭ ᱪᱟᱥᱟ, ᱟᱵᱚ ᱚᱱᱟ ᱵᱚᱱ ᱧᱮᱞᱟ ᱥᱮ ᱚᱱᱟ ᱵᱚᱱ ᱵᱩᱡᱷᱟᱹᱣᱟ᱾ ᱪᱟᱥᱚᱜ ᱫᱚ ᱪᱮᱫᱟᱜ ᱯᱟᱹᱣᱩᱞ ᱟᱯᱚᱥᱛᱚᱞ ᱟᱵᱚᱭ ᱵᱩᱡᱷᱟᱹᱣ ᱟᱵᱚᱱ ᱠᱟᱱᱟ ᱪᱟᱥᱚᱜ ᱞᱮᱠᱟ ᱛᱮᱫᱚ? ᱪᱟᱥ ᱵᱚᱱ ᱧᱮᱞᱟ, ᱟᱵᱚ ᱫᱚ ᱡᱩᱫᱤ ᱢᱤᱫ ᱵᱚᱪᱷᱚᱨ ᱵᱚᱱ ᱪᱟᱥ ᱠᱮᱫ ᱠᱷᱟᱱ ᱦᱚᱭᱛᱳ ᱵᱟᱝ ᱦᱩᱭᱩᱜᱼᱟ᱾ ᱟᱨ ᱢᱤᱫᱴᱮᱱ ᱜᱟᱹᱠᱷᱩᱲ ᱪᱟᱥᱤᱡ ᱫᱚ ᱟᱹᱰᱤ ᱵᱚᱪᱷᱚᱨ ᱪᱟᱥ ᱠᱟᱛᱮ ᱜᱮ ᱩᱱᱤ ᱫᱚ ᱚᱱᱟ ᱨᱮᱭᱟᱜ ᱵᱩᱡᱷᱟᱹᱣ ᱧᱟᱢ ᱫᱟᱲᱮᱭᱟᱜᱼᱟ ᱡᱮ ᱚᱠᱟ ᱚᱠᱛᱮ ᱨᱮ ᱚᱠᱟᱴᱟᱜ ᱮᱨ ᱞᱟᱜᱟᱜᱼᱟ, ᱚᱠᱟ ᱚᱠᱛᱮ ᱨᱮ ᱚᱠᱟᱴᱟᱜ ᱪᱟᱥ ᱞᱟᱜᱟᱜᱼᱟ, ᱚᱱᱟᱭ ᱵᱩᱡᱷᱟᱹᱣ ᱧᱟᱢ ᱫᱟᱲᱮᱭᱟᱜᱼᱟ᱾ ᱟᱨ ᱚᱠᱚᱭ ᱫᱚ ᱡᱩᱫᱤ ᱜᱟᱹᱠᱷᱩᱲ ᱪᱟᱥᱤᱡ ᱮ ᱵᱟᱝ ᱠᱟᱱᱟ, ᱟᱨ ᱚᱠᱚᱭ ᱫᱚ ᱢᱤᱫ ᱵᱟᱨ ᱵᱚᱪᱷᱚᱨ ᱜᱮ ᱪᱟᱥ ᱟᱠᱟᱱᱟ, ᱩᱱᱤ ᱫᱚ ᱚᱱᱟ ᱨᱮᱱᱟᱜ ᱚᱠᱛᱮ ᱠᱚ ᱵᱟᱭ ᱵᱟᱰᱟᱭ ᱫᱟᱲᱮᱭᱟᱜᱼᱟ ᱟᱨ ᱚᱱᱟ ᱨᱮᱭᱟᱜ ᱢᱚᱡᱽ ᱯᱷᱚᱥᱚᱞ ᱠᱚᱫᱚ ᱵᱟᱭ ᱨᱟᱠᱟᱵᱟ᱾ ᱟᱨ ᱚᱱᱟ ᱤᱭᱟᱹ ᱛᱮᱜᱮ ᱯᱟᱹᱣᱩᱞ ᱟᱯᱚᱥᱛᱚᱞ ᱢᱤᱫᱴᱮᱱ ᱪᱟᱥᱚᱜ ᱤᱡ ᱢᱮᱱ ᱠᱟᱛᱮ ᱟᱵᱚᱭ ᱵᱩᱡᱷᱟᱹᱣ ᱟᱵᱚᱱ ᱠᱟᱱᱟ ᱡᱮ ᱟᱵᱚ ᱫᱚ ᱢᱤᱫᱴᱮᱱ ᱪᱟᱥᱟ ᱦᱚᱲ ᱞᱮᱠᱟ ᱵᱚᱱ ᱦᱩᱭᱩᱜᱼᱟ᱾ ᱟᱨ ᱟᱵᱚ ᱫᱚ ᱚᱱᱮ ᱚᱱᱟ ᱠᱚ ᱨᱮᱭᱟᱜ ᱡᱚᱛᱚ ᱵᱚᱱ ᱵᱩᱡᱷᱟᱹᱣ ᱧᱟᱢ ᱠᱮᱫ, ᱚᱠᱟ ᱚᱠᱛᱮ ᱨᱮ ᱚᱠᱟᱴᱟᱜ ᱡᱤᱱᱤᱥ ᱮᱨ ᱞᱮᱠᱷᱟᱡ ᱚᱱᱟ ᱫᱚ ᱢᱚᱡᱽ ᱯᱷᱚᱥᱚᱞ ᱧᱟᱢᱚᱜᱼᱟ, ᱢᱚᱡᱽ ᱦᱩᱭᱩᱜᱼᱟ, ᱚᱠᱟᱴᱟᱜ ᱡᱤᱱᱤᱥ ᱥᱮ ᱚᱠᱟᱴᱟᱜ ᱤᱛᱟᱹ ᱪᱮᱫ ᱞᱮᱠᱟ ᱮᱨ ᱞᱮᱠᱷᱟᱱ ᱚᱱᱟ ᱫᱚ ᱢᱚᱡᱽ, ᱟᱵᱚ ᱪᱮᱫ ᱞᱮᱠᱟ ᱵᱚᱱ ᱡᱚᱛᱚᱱ ᱞᱮᱠᱷᱟᱱ ᱚᱱᱟ ᱵᱚᱱ ᱢᱚᱡᱽ ᱯᱷᱚᱥᱚᱞ ᱵᱚᱱ ᱧᱟᱢᱟ᱾ ᱟᱨ ᱪᱟᱥᱚᱜ ᱨᱮᱭᱟᱜ ᱢᱤᱫᱴᱮᱱ ᱥᱚᱢᱵᱷᱩᱨᱤ, ᱡᱮ ᱚᱱᱟ ᱫᱚ ᱟᱵᱚ ᱥᱚᱢᱵᱷᱩᱨᱤ ᱠᱟᱛᱮᱫ ᱚᱱᱟ ᱵᱚᱱ ᱡᱚᱛᱚᱱᱟ, ᱟᱨ ᱚᱱᱟ ᱫᱚ ᱚᱱᱮ ᱵᱟᱵᱚᱱ ᱵᱟᱰᱟᱭ ᱠᱟᱱ ᱡᱮ ᱚᱱᱟ ᱨᱮᱭᱟᱜ ᱢᱩᱪᱟᱹᱫ ᱪᱮᱫ ᱦᱩᱭᱩᱜᱼᱟ᱾ ᱢᱮᱱᱠᱷᱟᱱ ᱟᱵᱚᱣᱟᱜ ᱡᱚᱛᱚᱱ ᱨᱮᱭᱟᱜ ᱠᱩᱨᱩᱢᱩᱴᱩ ᱥᱮᱫ ᱛᱮ ᱚᱱᱟ ᱨᱮᱭᱟᱜ ᱠᱩᱲᱟᱹᱭ ᱥᱮ ᱚᱱᱟ ᱨᱮᱭᱟᱜ ᱯᱷᱚᱞ ᱫᱚ, ᱚᱱᱟ ᱨᱮᱭᱟᱜ ᱡᱚ ᱫᱚ ᱟᱵᱚ ᱵᱚᱱ ᱧᱟᱢ ᱫᱟᱲᱮᱭᱟᱜᱼᱟ᱾ ᱵᱚᱭᱦᱟ ᱢᱤᱥᱨᱟ ᱠᱚ, ᱵᱤᱥᱮᱥ ᱠᱟᱭᱛᱮ ᱟᱵᱚ ᱚᱱᱟ ᱵᱤᱥᱚᱭ ᱨᱮᱵᱚᱱ ᱧᱮᱞ ᱞᱮᱠᱷᱟᱱ ᱢᱟᱛᱷᱟᱭ 13 ᱨᱮᱭᱟᱜ 18 ᱠᱷᱚᱱ 23 ᱫᱷᱟᱹᱵᱤᱡ ᱚᱸᱰᱮ ᱵᱚᱱ ᱧᱟᱢ ᱮᱫᱟ ᱡᱮ ᱢᱤᱫᱴᱮᱱ ᱤᱛᱟᱹ ᱮᱨᱚᱜ ᱮ ᱥᱮᱱ ᱮᱱᱟ ᱟᱨ ᱩᱱᱤ ᱫᱚ ᱤᱛᱟᱹᱭ ᱮᱨ ᱠᱮᱫᱟ ᱟᱨ ᱟᱫᱚᱢ ᱫᱚ ᱦᱚᱨ ᱟᱲᱮ ᱨᱮ ᱧᱩᱨ ᱮᱱᱟ ᱟᱨ ᱟᱫᱚᱢ ᱫᱚ ᱪᱟᱹᱴᱟᱹᱭᱱᱤ ᱨᱮ ᱧᱩᱨ ᱮᱱᱟ, ᱟᱫᱚᱢ ᱫᱚ ᱡᱟᱹᱱᱩᱢ ᱡᱷᱟᱹᱣᱟᱹ ᱨᱮ ᱧᱩᱨ ᱮᱱᱟ ᱟᱨ ᱟᱫᱚᱢ ᱫᱚ ᱵᱷᱟᱹᱜᱤ ᱦᱟᱥᱟ ᱨᱮ ᱧᱩᱨ ᱮᱱᱟ᱾ ᱚᱱᱟ ᱫᱚ ᱡᱤᱥᱩᱣᱟᱜ ᱢᱤᱫᱴᱮᱱ ᱥᱤᱠᱷᱟᱹᱣᱱᱟ ᱠᱟᱛᱷᱟ ᱠᱟᱱᱟ ᱡᱮ ᱟᱵᱚ ᱪᱮᱫ ᱞᱮᱠᱟ ᱦᱚᱨ ᱟᱲᱮ ᱨᱮ ᱚᱠᱚᱭ ᱵᱚᱱ ᱧᱩᱨᱩᱜ ᱠᱟᱱᱟ ᱥᱮ ᱪᱮᱫ, ᱚᱠᱚᱭ ᱫᱚ ᱮᱴᱟᱜ ᱦᱚᱲ ᱥᱮᱫ ᱛᱮ ᱟᱵᱚ ᱞᱮᱵᱮᱫ ᱜᱟᱥᱢᱟᱰᱟᱣ, ᱮᱴᱟᱜ ᱦᱚᱲᱟᱜ ᱠᱟᱛᱷᱟ ᱛᱮ ᱟᱵᱚ ᱵᱚᱱ ᱵᱩᱞᱟᱹᱜ ᱠᱟᱱᱟ ᱥᱮ ᱪᱮᱫ, ᱮᱴᱟᱜ ᱦᱚᱲ ᱞᱮᱠᱟ ᱟᱵᱚ ᱵᱚᱱ ᱪᱟᱞᱟᱜ ᱠᱟᱱᱟ ᱥᱮ ᱪᱮᱫ, ᱟᱨ ᱚᱱᱠᱟᱛᱮ ᱤᱥᱚᱨᱟᱜ ᱨᱟᱡᱽ ᱨᱮ ᱵᱟᱵᱚᱱ ᱡᱚ ᱵᱟᱦᱟᱜ ᱠᱟᱱᱟ᱾ ᱫᱷᱤᱨᱤ ᱪᱟᱹᱴᱟᱹᱭᱱᱤ ᱨᱮ ᱚᱠᱟᱴᱟᱜ ᱧᱩᱨ ᱮᱱᱟ, ᱚᱠᱟᱴᱟᱜ ᱫᱚ ᱟᱵᱚ ᱵᱚᱱ ᱵᱟᱰᱟᱭ ᱜᱚᱫ ᱠᱮᱫᱟ, ᱟᱸᱜᱚᱪ ᱜᱚᱫ ᱠᱮᱫᱟ ᱵᱚᱱ, ᱟᱨ ᱵᱚᱱ ᱠᱩᱥᱤ ᱜᱚᱫ ᱮᱱᱟ ᱡᱤᱥᱩ ᱟᱛᱟᱝ ᱜᱮ, ᱢᱮᱱᱠᱷᱟᱱ ᱚᱱᱟ ᱠᱷᱟᱹᱱᱫᱽᱨᱤᱧ ᱦᱟᱥᱟ ᱵᱟᱹᱱᱩᱜᱼᱟ, ᱢᱟᱱᱮ ᱚᱱᱟ ᱠᱷᱟᱹᱱᱫᱽᱨᱤᱧᱟᱜ ᱠᱚ ᱟᱵᱚ ᱵᱟᱰᱟᱭ ᱨᱮᱱᱟᱜ ᱡᱟᱹᱨᱩᱲ ᱵᱟᱹᱱᱩᱜ ᱛᱟᱵᱚᱱᱟ, ᱟᱨ ᱚᱱᱟ ᱫᱚ ᱟᱞᱜᱟ ᱛᱮᱜᱮ ᱛᱚᱞᱢᱚᱡᱚᱜᱼᱟ, ᱟᱨ ᱚᱱᱟ ᱫᱚ ᱵᱟᱝ ᱴᱤᱠᱟᱹᱜᱼᱟ, ᱚᱱᱟ ᱨᱮᱱᱟᱜ ᱯᱷᱚᱥᱚᱞ ᱫᱚ ᱵᱟᱹᱱᱩᱜᱼᱟ᱾ ᱡᱟᱹᱱᱩᱢ ᱡᱷᱟᱹᱣᱟᱹ ᱨᱮ ᱚᱠᱟᱴᱟᱜ ᱧᱩᱨ ᱮᱱ, ᱚᱱᱟ ᱫᱚ ᱫᱷᱟᱹᱨᱛᱤ ᱨᱮᱭᱟᱜ ᱨᱤᱡ ᱨᱚᱝ ᱫᱟᱸᱫ ᱠᱚᱛᱮ ᱟᱵᱚ ᱵᱚᱱ ᱛᱮᱱ ᱮᱱᱟ ᱥᱮ ᱪᱮᱫ? ᱟᱨ ᱚᱱᱟ ᱠᱚᱛᱮ ᱵᱚᱱ ᱛᱮᱱ ᱮᱱᱟ ᱥᱮ ᱪᱮᱫ? ᱟᱨ ᱤᱥᱚᱨᱟᱜ ᱠᱟᱛᱷᱟ ᱠᱚ ᱵᱩᱡᱷᱟᱹᱣ ᱨᱮᱱᱟᱜ ᱡᱟᱹᱨᱩᱲ ᱵᱟᱵᱚᱱ ᱵᱩᱡᱷᱟᱹᱣ ᱮᱫᱟ ᱥᱮ ᱪᱮᱫ? ᱚᱱᱟ ᱠᱚ ᱟᱹᱛ ᱚᱯᱥᱚᱨ ᱵᱟᱵᱚᱱ ᱧᱟᱢ ᱮᱫᱟ ᱥᱮ ᱪᱮᱫ? ᱚᱱᱟ ᱞᱮᱠᱟ ᱪᱟᱞᱟᱜ ᱵᱟᱵᱚᱱ ᱠᱩᱥᱤᱜ ᱠᱟᱱᱟ ᱥᱮ ᱪᱮᱫ? ᱚᱱᱟ ᱠᱚ ᱡᱩᱫᱤ ᱟᱵᱚ ᱨᱮ ᱢᱮᱱᱟᱜ ᱠᱷᱟᱱ, ᱛᱮ ᱟᱵᱚ ᱫᱚ ᱡᱟᱹᱱᱩᱢ ᱡᱷᱟᱹᱣᱟᱹ ᱨᱮᱱ ᱠᱟᱱᱟ ᱵᱚᱱ, ᱟᱨ ᱟᱵᱚᱣᱟᱜ ᱯᱷᱚᱥᱚᱞ ᱫᱚ ᱵᱟᱝ ᱦᱩᱭᱩᱜᱼᱟ᱾ ᱟᱵᱚ ᱵᱚᱱ ᱧᱮᱞ ᱮᱫᱟ, ᱚᱠᱟᱴᱟᱜ ᱫᱚ ᱵᱷᱟᱹᱜᱤ ᱦᱟᱥᱟ ᱨᱮ, ᱢᱟᱛᱷᱟᱭ 13 ᱨᱮᱭᱟᱜ 23 ᱨᱮ ᱯᱟᱲᱦᱟᱣ ᱛᱟᱵᱚᱱ ᱯᱮ, ᱢᱚᱡᱽ ᱛᱮ ᱵᱩᱡᱷᱟᱹᱣ ᱛᱟᱵᱚᱱ ᱯᱮ᱾ ᱩᱱᱤ ᱫᱚ ᱟᱹᱰᱤ ᱢᱚᱡᱽ ᱛᱮ ᱚᱱᱟ ᱠᱚ ᱜᱩᱱᱤ ᱵᱷᱟᱹᱵᱤ ᱠᱟᱛᱮ, ᱟᱹᱰᱤ ᱢᱚᱡᱽ ᱦᱩᱫᱤᱥ ᱠᱟᱛᱮ, ᱞᱟᱦᱟ ᱥᱮᱫ ᱛᱟᱭᱱᱚᱢ ᱥᱮᱫ ᱦᱩᱫᱤᱥ ᱠᱟᱛᱮ ᱟᱨ ᱟᱹᱰᱤ ᱥᱚᱢᱵᱷᱩᱨᱤ ᱠᱟᱛᱮ, ᱩᱱᱤ ᱫᱚ ᱚᱱᱟᱭ ᱡᱚᱛᱚᱱ ᱮᱫᱟ ᱟᱨ ᱩᱱᱤ ᱫᱚ ᱟᱹᱰᱤ ᱫᱚᱵᱚᱲ ᱠᱩᱲᱟᱹᱭ ᱧᱟᱢᱟ ᱥᱮ ᱩᱱᱤ ᱫᱚ ᱡᱚᱭ ᱧᱟᱢᱟ᱾ ᱵᱚᱭᱦᱟ ᱢᱤᱥᱨᱟ ᱠᱚ, ᱤᱥᱚᱨᱟᱜ ᱨᱟᱡᱽ ᱨᱮᱫᱚ ᱟᱵᱚ ᱟᱹᱰᱤ ᱢᱚᱡᱽ ᱛᱮ ᱦᱩᱫᱤᱥ ᱠᱟᱛᱮ, ᱞᱟᱦᱟ ᱥᱮᱫ ᱛᱟᱭᱱᱚᱢ ᱥᱮᱫ ᱡᱚᱛᱚ ᱢᱚᱡᱽ ᱛᱮ ᱦᱩᱫᱤᱥ ᱠᱟᱛᱮ ᱪᱟᱞᱟᱜ ᱨᱮᱭᱟᱜ ᱡᱟᱹᱨᱩᱲ ᱢᱮᱱᱟᱜ ᱛᱟᱵᱚᱱᱟ᱾ ᱚᱠᱟ ᱫᱚ ᱢᱟᱛᱷᱟᱭ 13 ᱨᱮᱭᱟᱜ 23 ᱨᱮᱭᱟᱜ ᱠᱟᱛᱷᱟᱭ ᱢᱮᱱᱮᱫ ᱠᱟᱱ, ᱟᱨ ᱚᱱᱟ ᱠᱟᱛᱷᱟ ᱵᱩᱡᱷᱟᱹᱣ ᱠᱟᱛᱮ ᱚᱠᱚᱭ ᱚᱱᱟ ᱞᱮᱠᱟᱭ ᱪᱟᱞᱟᱜᱼᱟ, ᱩᱱᱤᱜᱮ ᱡᱚᱭ ᱧᱟᱢᱟ ᱥᱮ ᱤᱥᱚᱨᱟᱜ ᱨᱟᱡᱽ ᱨᱮᱫᱚᱭ ᱛᱤᱸᱜᱩ ᱴᱟᱨᱦᱟᱜᱼᱟ᱾ ᱟᱨ ᱚᱱᱟ ᱤᱭᱟᱹ ᱛᱮᱜᱮ ᱛᱮᱦᱮᱧ ᱟᱵᱚ ᱯᱟᱹᱣᱩᱞ ᱟᱯᱚᱥᱛᱚᱞ ᱫᱚ ᱱᱚᱣᱟ ᱦᱟᱹᱴᱤᱧ ᱨᱮ ᱟᱵᱚᱭ ᱵᱩᱡᱷᱟᱹᱣ ᱵᱚᱱ ᱠᱟᱱᱟ, ᱱᱚᱣᱟ ᱯᱮ ᱛᱷᱚᱠ ᱛᱮ ᱟᱵᱚᱭ ᱵᱩᱡᱷᱟᱹᱣ ᱦᱚᱪᱚᱭᱮᱫ ᱵᱚᱱᱟ᱾ ᱡᱮ ᱟᱵᱚ ᱱᱚᱣᱟ ᱯᱮ ᱛᱷᱚᱠ ᱨᱮᱱ ᱦᱚᱲ ᱥᱮ ᱚᱱᱟ ᱞᱮᱠᱟ ᱟᱵᱚ ᱪᱟᱞᱟᱜ ᱠᱚ ᱠᱟᱱᱟ ᱵᱚᱱ ᱥᱮ ᱵᱟᱝ᱾ ᱟᱨ ᱚᱱᱟᱛᱮ ᱟᱵᱚ ᱡᱟᱣᱜᱮ ᱤᱥᱚᱨᱟᱜ ᱦᱚᱨ ᱨᱮ ᱛᱟᱲᱟᱢ ᱞᱟᱹᱜᱤᱫ ᱥᱮ ᱵᱩᱡᱷᱟᱹᱣ ᱞᱟᱹᱜᱤᱫ ᱠᱩᱨᱩᱢᱩᱴᱩ ᱟᱠᱟᱭ ᱵᱚᱱ ᱛᱟᱦᱮᱱᱟ, ᱡᱮᱢᱚᱱ ᱡᱤᱥᱩ ᱢᱟᱹᱥᱤᱭᱟᱜ ᱫᱤᱱ ᱨᱮᱵᱚᱱ ᱛᱤᱸᱜᱩ ᱴᱟᱨᱦᱟᱜ᱾ ᱱᱤᱭᱟᱹ ᱠᱷᱟᱴᱚ ᱞᱟᱹᱭᱛᱮᱧ ᱢᱩᱪᱟᱹᱫ ᱮᱫ ᱛᱟᱵᱚᱱᱟ᱾ ᱟᱨ ᱱᱚᱣᱟ ᱵᱷᱤᱰᱤᱭᱳ ᱡᱩᱫᱤ ᱟᱯᱮ ᱯᱮ ᱠᱩᱥᱤᱭᱟᱜ ᱠᱟᱱ ᱠᱷᱟᱱ, ᱛᱚ ᱥᱟᱵᱥᱠᱨᱟᱭᱤᱵ ᱛᱟᱵᱚᱱ ᱯᱮ, ᱟᱨ ᱞᱟᱭᱤᱠ ᱛᱟᱵᱚᱱ ᱯᱮ, ᱟᱨ ᱥᱮ ᱥᱮᱭᱟᱨ ᱛᱟᱵᱚᱱ ᱯᱮ, ᱟᱨ ᱚᱱᱠᱟᱛᱮ ᱡᱮᱢᱚᱱ ᱢᱤᱫ ᱦᱚᱲ ᱠᱚ ᱵᱟᱰᱟᱭ ᱧᱟᱢ ᱟᱨ ᱡᱚᱛᱚ ᱦᱚᱲ ᱡᱮᱢᱚᱱ ᱤᱥᱚᱨᱟᱜ ᱨᱟᱡᱽ ᱨᱮᱵᱚᱱ ᱵᱟᱧᱪᱟᱣ ᱫᱟᱲᱮᱭᱟᱜ᱾ ᱱᱤᱭᱟᱹ ᱠᱚ ᱞᱟᱹᱭ ᱠᱟᱛᱮᱧ ᱢᱩᱪᱟᱹᱫ ᱠᱮᱫᱟ᱾ ᱤᱥᱚᱨ ᱜᱮ ᱜᱚᱲᱚ ᱟᱨ ᱜᱚᱦᱚᱨ ᱟᱵᱚᱱ ᱢᱟ, ᱟᱭᱟᱜ ᱵᱷᱟᱹᱜᱤ ᱥᱚᱢᱵᱟᱫ ᱧᱩᱛᱩᱢ ᱛᱮ᱾ ᱡᱚᱛᱚ ᱦᱚᱲ ᱡᱤᱥᱩ ᱧᱩᱛᱩᱢ ᱛᱮ᱾